ᱦᱮᱞᱳ, ᱥᱟᱱᱟᱢ ᱠᱚ ᱡᱚᱦᱟᱨ ᱜᱮ᱾ ᱟᱨ ᱱᱟᱣᱟ ᱢᱤᱫᱴᱮᱡ ᱵᱷᱤᱰᱤᱭᱳ ᱨᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱚᱯᱮᱨᱟ, ᱯᱷᱤᱞᱢ, ᱚᱱᱟ ᱠᱚ ᱢᱟ ᱵᱚᱱ ᱟᱸᱡᱚᱢ ᱵᱟᱲᱟ ᱟᱠᱟᱫ ᱜᱮ᱾ ᱪᱮᱫ ᱟᱯᱮ ᱯᱮ ᱟᱸᱡᱚᱢ ᱠᱟᱫᱟ ᱰᱨᱟᱢᱟ ᱥᱮ ᱜᱟᱭᱟᱱ, ᱚᱠᱟᱴᱟᱜ ᱠᱚ ᱢᱮᱛᱟᱜ ᱠᱟᱱ? ᱟᱫᱚ ᱚᱸᱰᱮᱧ ᱤᱫᱤᱭᱮᱫ ᱵᱚᱱᱟ ᱛᱮᱦᱮᱧ ᱫᱚ᱾ ᱱᱚᱣᱟ ᱠᱚᱠᱨᱟᱡᱷᱟᱲ ᱨᱮᱜᱮ ᱦᱩᱭᱩᱜ ᱠᱟᱱᱟ᱾ ᱟᱫᱚ ᱡᱟᱢᱥᱮᱫᱽᱯᱩᱨ, ᱡᱷᱟᱲᱠᱷᱚᱸᱰ ᱠᱷᱚᱱ ᱢᱟᱭᱫᱤ ᱟᱨᱴᱤᱥᱴ ᱮᱥᱳᱥᱤᱭᱮᱥᱚᱱ ᱠᱷᱚᱱ ᱠᱚ ᱦᱮᱡ ᱠᱟᱱᱟ᱾ ᱟᱫᱚ ᱩᱱᱠᱩ ᱠᱚ ᱯᱟᱨᱯᱷᱚᱨᱢ ᱞᱟᱹᱜᱤᱫ, ᱚᱱᱟ ᱛᱷᱤᱢ ᱫᱚ ᱦᱩᱭᱩᱜ ᱠᱟᱱᱟ ᱡᱩᱜᱤ ᱛᱨᱤᱭᱳ᱾ ᱟᱫᱚ ᱫᱮᱞᱟ ᱩᱱᱠᱩᱣᱟᱜ ᱯᱟᱨᱯᱷᱚᱨᱢᱮᱱᱥ ᱛᱮᱦᱮᱧ ᱵᱚᱱ ᱧᱮᱞ ᱠᱟᱜ ᱞᱮᱜᱮ ᱟᱨ ᱚᱱᱟ ᱰᱨᱟᱢᱟ ᱵᱚᱱ ᱧᱮᱞ ᱠᱟᱜ ᱞᱮᱜᱮ᱾ ᱛᱚᱵᱮ ᱱᱚᱣᱟ ᱫᱚᱠᱚ ᱧᱩᱛᱩᱢ ᱠᱟᱫᱟ ᱦᱟᱱᱮ ᱢᱚᱭᱩᱨ International Theatre Festival, the first International Theatre Festival of Bodoland. First time ᱦᱩᱭᱩᱜ ᱠᱟᱱᱟ ᱱᱚᱣᱟ ᱵᱚᱰᱳᱞᱮᱱᱰ ᱨᱮ᱾ ᱟᱫᱚ ᱱᱚᱰᱮ ᱫᱚ ᱡᱩᱫᱟᱹ ᱡᱩᱫᱟᱹ ᱡᱟᱭᱜᱟ ᱠᱷᱚᱱ ᱚᱱᱠᱟ ᱜᱮ ᱟᱨᱴᱤᱥᱴ ᱠᱚᱠᱚ ᱦᱚᱦᱚ ᱠᱟᱜ ᱠᱚᱣᱟ, ᱢᱟᱱᱮ ᱚᱠᱚᱭ ᱠᱚᱫᱚ ᱠᱚ ᱰᱨᱟᱢᱟᱭ᱾ ᱰᱨᱟᱢᱟ ᱟᱨ ᱚᱯᱮᱨᱟ ᱫᱚ ᱵᱟᱱᱟᱨ ᱜᱮ ᱡᱩᱫᱟᱹ ᱡᱩᱫᱟᱹ ᱠᱟᱛᱷᱟ ᱠᱟᱱᱟ, ᱦᱮᱸ, ᱵᱟᱱᱟᱨ ᱜᱮ ᱡᱩᱫᱟᱹ ᱡᱩᱫᱟᱹ ᱥᱴᱟᱭᱤᱞ ᱠᱟᱱᱟ ᱟᱨ ᱪᱮᱫ᱾ ᱛᱚᱵᱮ ᱱᱚᱰᱮ ᱵᱚᱱ ᱧᱮᱞ ᱫᱟᱲᱮᱭᱟᱜᱼᱟ, ᱡᱩᱫᱟᱹ ᱡᱩᱫᱟᱹ ᱡᱟᱭᱜᱟ ᱨᱮ ᱢᱮᱱᱟᱜ ᱠᱚᱣᱟ᱾ ᱱᱚᱣᱟ ᱫᱚ ᱦᱩᱭᱩᱜ ᱠᱟᱱᱟ ᱨᱟᱡᱚᱥᱛᱷᱟᱱ ᱨᱮᱱᱟᱜ, ᱱᱚᱣᱟ ᱫᱚ ᱵᱮᱝᱜᱚᱞ ᱨᱮᱱᱟᱜ, ᱢᱟᱞᱟᱭᱟᱞᱟᱢ, ᱡᱩᱫᱟᱹ ᱡᱩᱫᱟᱹ ᱢᱮᱱᱟᱜᱼᱟ᱾ ᱟᱫᱚ ᱟᱵᱚᱣᱟᱜ ᱤᱧ ᱩᱫᱩᱜ ᱟᱵᱚᱱ ᱞᱟᱹᱜᱤᱫ᱾ ᱟᱵᱚᱣᱟᱜ ᱫᱚ ᱦᱩᱭᱩᱜ ᱠᱟᱱᱟ ᱦᱚᱸᱜᱼᱚᱭ ᱱᱚᱰᱮ ᱧᱮᱞ ᱯᱮ, ᱡᱩᱜᱤ ᱛᱨᱤᱭᱳ ᱥᱟᱱᱛᱷᱟᱞᱤ᱾ ᱟᱫᱚ ᱰᱤᱨᱮᱠᱴᱚᱨ ᱫᱚᱭ ᱠᱟᱱᱟ ᱡᱤᱛᱨᱮ ᱦᱟᱸᱥᱫᱟ᱾ ᱟᱫᱚ ᱱᱚᱜᱼᱚᱭ ᱯᱩᱨᱟᱹ ᱟᱥᱟᱢ ᱨᱮᱱ ᱢᱮᱱᱟᱜ ᱠᱚᱣᱟ᱾ ᱟᱥᱟᱢ, ᱦᱚᱸᱜᱼᱚᱭ ᱱᱚᱣᱟ ᱧᱮᱞ ᱢᱮ, ᱥᱨᱤᱞᱚᱝᱠᱟ ᱠᱷᱚᱱᱟᱜ ᱠᱚ ᱦᱚᱦᱚ ᱟᱠᱟᱫ ᱠᱚᱣᱟ᱾ ᱱᱚᱣᱟ ᱫᱚ ᱥᱨᱤᱞᱚᱝᱠᱟ ᱨᱮᱱᱟᱜ, ᱱᱚᱣᱟ ᱫᱚ ᱦᱚᱸᱜᱼᱚᱭ ᱢᱩᱢᱵᱟᱭ ᱨᱮᱱᱟᱜ᱾ ᱟᱫᱚ ᱫᱮᱞᱟ, ᱡᱟᱹᱱᱤᱡ ᱠᱚ ᱮᱦᱚᱵ ᱮᱫᱟ᱾ ᱟᱫᱚ ᱫᱮᱞᱟ ᱦᱟᱱᱛᱮ ᱵᱷᱤᱛᱨᱤ ᱥᱮᱫ ᱜᱮᱵᱚᱱ ᱵᱚᱞᱚ ᱞᱮᱱ ᱜᱮ᱾ ᱫᱮᱞᱟ ᱥᱮ᱾ ᱵᱟᱯᱨᱮ, ᱵᱚᱞᱚ ᱢᱟᱧ ᱵᱚᱞᱚᱭᱮᱱ, ᱟᱫᱚ ᱯᱨᱤᱯᱟᱨᱮᱥᱚᱱ ᱡᱟᱹᱱᱤᱡ ᱪᱟᱞᱟᱜ ᱠᱟᱱᱟ᱾ ᱟᱫᱚᱧ ᱥᱮᱴᱮᱨᱱᱟ ᱦᱚᱞ ᱛᱮ, ᱟᱫᱚ ᱥᱟᱯᱲᱟᱜ ᱠᱟᱱᱟ ᱠᱚ ᱡᱟᱹᱱᱤᱡ, ᱜᱨᱤᱱ ᱨᱩᱢ ᱨᱮ ᱢᱮᱱᱟᱜ ᱠᱚᱣᱟ᱾ ᱟᱫᱚ ᱫᱮᱞᱟ ᱥᱮ ᱚᱱᱛᱮ ᱜᱮᱵᱚᱱ ᱪᱟᱞᱟᱣ ᱞᱮᱱ ᱜᱮ, ᱧᱟᱯᱟᱢ ᱦᱚᱪᱚ ᱵᱚᱱᱟ ᱦᱟᱸᱜ ᱩᱱᱠᱩ ᱥᱟᱶ᱾ ᱟᱫᱚ ᱱᱚᱜᱼᱚᱭ ᱥᱮᱴ ᱠᱚ ᱯᱩᱨᱟᱹ ᱠᱚ ᱨᱮᱰᱤᱭᱮᱫᱟ᱾ ᱢᱟ ᱥᱟᱨ᱾ ᱟᱪᱪᱷᱟ, ᱛᱚᱵᱮ ᱥᱮᱴᱮᱨᱱᱟ ᱱᱚᱰᱮ, ᱟᱫᱚ ᱱᱚᱰᱮ ᱠᱚ ᱥᱟᱯᱲᱟᱜ ᱠᱟᱱᱟ᱾ ᱟᱫᱚ ᱱᱟᱥᱮᱭᱟᱜ ᱩᱱᱠᱩ ᱥᱟᱞᱟᱜ ᱛᱷᱚᱲᱟ ᱜᱟᱱᱤᱧ ᱜᱟᱯᱟᱞᱢᱟᱨᱟᱣ ᱦᱚᱪᱚ ᱵᱚᱱᱟ᱾ ᱟᱫᱚ ᱥᱟᱯᱲᱟᱣ ᱵᱷᱤᱛ ᱨᱮᱜᱮ ᱢᱮᱱᱟᱜ ᱠᱚᱣᱟ, ᱪᱮᱫᱟᱜ ᱪᱚᱝ ᱱᱤᱛᱚᱜ ᱜᱮ ᱥᱚ 2:30ᱴᱟ ᱦᱩᱭᱱᱟ, ᱟᱫᱚ ᱱᱤᱛᱚᱜ ᱚᱱᱠᱟ ᱢᱮᱱᱟᱜ ᱛᱟᱠᱚᱣᱟ᱾ ᱟᱫᱚ ᱱᱚᱜᱼᱚᱭ ᱠᱚ ᱨᱮᱰᱤᱜ ᱠᱟᱱᱟ᱾ ᱦᱳᱭ, ᱟᱹᱰᱤ ᱢᱚᱡᱽ ᱜᱮ, ᱯᱩᱨᱟᱹ ᱥᱤᱫᱟᱹ ᱠᱟᱹᱱᱦᱩ ᱞᱮᱠᱟ ᱜᱮ ᱧᱮᱞ ᱠᱮᱫᱮᱭᱟ᱾ ᱡᱮ ᱪᱮᱫ ᱵᱤᱥᱚᱭ ᱨᱮᱱᱟᱜ ᱥᱳ ᱠᱟᱱᱟ? ᱱᱚᱣᱟ ᱫᱚ ᱚᱱᱠᱟ ᱫᱚ ᱱᱟᱦᱟᱜ ᱢᱟᱨᱮ ᱦᱟᱯᱲᱟᱢ ᱠᱚᱣᱟᱜ ᱡᱟᱦᱟᱸ ᱤᱭᱟᱹ ᱠᱟᱱᱟ, ᱠᱩᱫᱩᱢ ᱠᱟᱹᱦᱱᱤ ᱠᱚ ᱞᱟᱹᱭᱟ᱾ ᱦᱮᱸ᱾ ᱟᱫᱚ ᱚᱱᱟ ᱠᱩᱫᱩᱢ ᱠᱟᱹᱦᱱᱤ ᱜᱮ ᱠᱟᱱᱟ᱾ ᱟᱫᱚ ᱚᱱᱟ ᱨᱮ ᱱᱟᱦᱟᱜ ᱠᱤᱪᱷᱩ ᱜᱟᱱ ᱟᱵᱚᱣᱟᱜ ᱡᱟᱦᱟᱸ ᱠᱟᱛᱷᱟ ᱠᱚ ᱠᱟᱱᱟ, ᱟᱵᱚ ᱥᱟᱶᱛᱟ ᱛᱟᱞᱟ ᱨᱮ ᱡᱟᱦᱟᱸ ᱤᱭᱟᱹ ᱠᱚ ᱢᱮᱱᱟᱜᱼᱟ, ᱚᱱᱟ ᱠᱚ ᱚᱱᱟ ᱥᱟᱶᱛᱮ ᱱᱟᱦᱟᱜ ᱨᱟᱠᱟᱵ ᱦᱩᱭᱩᱜ ᱠᱟᱱᱟ᱾ ᱦᱳᱭ, ᱢᱩᱞ ᱫᱚ ᱠᱟᱱᱟ ᱡᱮ ᱟᱵᱚ ᱡᱟᱦᱟᱸ ᱮᱭᱟᱭ ᱠᱚᱲᱟ ᱮᱭᱟᱭ ᱠᱩᱲᱤ ᱦᱚᱛᱮᱛᱮ ᱱᱚᱣᱟ ᱠᱩᱫᱩᱢ ᱠᱟᱹᱦᱱᱤ ᱫᱚ ᱱᱟᱦᱟᱜ ᱵᱚᱱ ᱟᱪᱪᱷᱟ, ᱦᱮᱸ, ᱟᱨ ᱡᱷᱟᱲᱠᱷᱚᱸᱰ, ᱦᱮᱸ, ᱚᱠᱟ ᱡᱟᱭᱜᱟ ᱨᱮᱱ ᱠᱟᱱᱟ ᱯᱮ? ᱡᱟᱢᱥᱮᱫᱽᱯᱩᱨ ᱨᱮᱱ ᱜᱮ ᱥᱮ? ᱦᱮᱸ, ᱡᱷᱟᱲᱠᱷᱚᱸᱰ ᱨᱮ ᱚᱱᱠᱟ ᱡᱟᱢᱥᱮᱫᱽᱯᱩᱨ ᱜᱮ᱾ ᱡᱤᱱᱤᱥ ᱜᱮ ᱛᱷᱚᱲᱟ ᱵᱚᱱ ᱧᱮᱞ ᱠᱟᱜ ᱞᱮᱜᱮ, ᱪᱮᱫᱟᱜ ᱪᱚᱝ ᱛᱷᱚᱲᱟ ᱡᱩᱫᱟᱹ ᱧᱚᱜ ᱥᱴᱟᱭᱤᱞ ᱧᱮᱞᱚᱜ ᱠᱟᱱᱟ ᱛᱷᱚᱨ᱾ ᱡᱮᱱᱚ ᱟᱞᱮ ᱫᱤᱥᱚᱢ ᱥᱮᱫᱟᱜ ᱵᱟᱱᱟᱢ ᱫᱚ ᱱᱚᱝᱠᱟᱱ ᱜᱮᱭᱟ ᱛᱷᱚᱨ᱾ ᱦᱚᱸ᱾ ᱱᱚᱣᱟ ᱫᱚ ᱥᱤᱢᱵᱚᱞᱤᱠ ᱠᱟᱱᱟ᱾ ᱦᱮᱸ, ᱦᱮᱸ᱾ ᱱᱚᱣᱟ ᱡᱟᱦᱟᱸ ᱞᱮ ᱵᱮᱱᱟᱣ ᱠᱟᱜ, ᱱᱚᱣᱟ ᱫᱚ ᱥᱤᱢᱵᱚᱞᱤᱠ ᱜᱮᱭᱟ᱾ ᱦᱮᱸ, ᱦᱮᱸ, ᱦᱮᱸ᱾ ᱦᱮᱸ, ᱱᱚᱣᱟ ᱫᱚ ᱵᱟᱱᱟᱢ ᱫᱚ ᱵᱟᱝ ᱠᱟᱱᱟ, ᱛᱚ ᱚᱱᱟ ᱥᱤᱢᱵᱚᱞ ᱠᱟᱱᱟ᱾ ᱦᱚᱸ᱾ ᱟᱨ ᱦᱚᱸ ᱚᱱᱛᱮ ᱞᱟᱜᱟᱣᱟᱜ ᱫᱚ ᱱᱚᱣᱟ ᱫᱚ ᱟᱣᱟᱡᱽ ᱞᱟᱹᱜᱤᱫ ᱥᱮ ᱪᱮᱫ? ᱥᱮ ᱚᱱᱛᱮ ᱫᱚ ᱵᱷᱩᱜᱟᱹᱜ, ᱵᱟᱝ, ᱚᱱᱛᱮ ᱫᱚ ᱵᱷᱩᱜᱟᱹᱜ ᱜᱮᱭᱟ ᱥᱮ ᱚᱱᱟ ᱫᱚ ᱥᱴᱟᱭᱤᱞ ᱠᱟᱱᱟ? ᱵᱟᱝ ᱜᱮ, ᱱᱚᱣᱟ ᱫᱚ ᱠᱷᱟᱹᱞᱤ ᱥᱴᱟᱭᱤᱞ ᱞᱟᱹᱜᱤᱫ᱾ ᱚ᱾ ᱛᱚᱵᱮ ᱱᱚᱣᱟ ᱟᱜ ᱠᱟᱹᱴᱤᱡ ᱵᱚᱱ ᱧᱮᱞ ᱠᱟᱜ ᱞᱮᱜᱮ ᱛᱷᱚᱲᱟ ᱜᱟᱱ, ᱯᱟᱹᱲᱤ ᱠᱚᱦᱚᱸ ᱢᱚᱡᱽ ᱜᱮ ᱧᱮᱞᱚᱜ ᱠᱟᱱᱟ ᱟᱨ ᱟᱹᱰᱤ ᱢᱚᱡᱽ ᱥᱟᱭᱤᱡᱽ ᱨᱮᱱᱟᱜ ᱜᱮ ᱵᱮᱱᱟᱣ ᱠᱟᱱᱟ᱾ ᱱᱚᱣᱟ ᱫᱚ, ᱚ, ᱱᱚᱣᱟ ᱫᱚ ᱠᱟᱴ ᱨᱮᱱᱟᱜ ᱠᱟᱱᱟ? ᱦᱮᱸ? ᱚ, ᱱᱚᱣᱟ ᱫᱚ ᱠᱟᱴ ᱨᱮᱱᱟᱜ ᱠᱟᱱᱟ, ᱦᱳᱭ᱾ ᱢᱟᱫ ᱨᱮᱱᱟᱜ ᱜᱮ ᱢᱮᱱᱟᱜᱼᱟ ᱥᱮ ᱠᱟᱴ ᱨᱮᱱᱟᱜ ᱦᱚᱸ ᱢᱮᱱᱟᱜᱼᱟ? ᱦᱮᱸ, ᱦᱮᱸ, ᱦᱮᱸ᱾ ᱵᱟᱝ, ᱠᱟᱴ ᱨᱮᱱᱟᱜ ᱫᱚ ᱯᱟᱹᱦᱤᱞ ᱫᱷᱟᱣ ᱤᱧ ᱧᱮᱞ ᱮᱫᱟ ᱛᱮᱦᱮᱧ᱾ ᱠᱟᱴ ᱨᱮᱭᱟᱜ ᱠᱟᱱᱟ᱾ ᱠᱟᱴ ᱨᱮᱱᱟᱜ ᱫᱚ ᱯᱩᱨᱟᱹ ᱯᱟᱹᱦᱤᱞ ᱫᱷᱟᱣ ᱤᱧ ᱧᱮᱞ ᱮᱫᱟ, ᱟᱫᱚ ᱟᱹᱰᱤ ᱢᱚᱡᱽ ᱜᱮ᱾ ᱪᱮᱫ ᱠᱟᱴ ᱨᱮᱱᱟᱜ ᱠᱟᱱᱟ ᱱᱚᱣᱟ ᱫᱚ? ᱚ, ᱱᱚᱣᱟ ᱯᱟᱹᱲᱤ ᱦᱚᱸ ᱱᱚᱜᱼᱚᱭ ᱯᱩᱨᱟᱹ ᱚᱨᱤᱡᱤᱱᱟᱞ᱾ ᱟᱹᱰᱤ ᱢᱚᱡᱟᱜ ᱠᱟᱱ ᱜᱮᱭᱟ ᱱᱚᱜᱼᱚᱭ᱾ ᱦᱮᱸ, ᱞᱟᱹᱭ ᱜᱮᱭᱟ ᱠᱚ ᱱᱚᱛᱮ ᱟᱥᱟᱢ ᱥᱮᱫ ᱫᱚ ᱱᱮᱛᱟᱨ ᱵᱟᱠᱚ ᱵᱮᱱᱟᱣ ᱫᱟᱲᱮᱭᱟᱜᱼᱟ ᱱᱚᱝᱠᱟ, ᱪᱟᱢᱟᱨ ᱠᱚ ᱵᱟᱠᱚ ᱵᱮᱱᱟᱣ ᱫᱟᱲᱮᱭᱟᱜᱼᱟ᱾ ᱟᱫᱚ ᱡᱟᱹᱥᱛᱤ ᱵᱷᱟᱜᱽ ᱫᱚ ᱦᱟᱱᱛᱮ ᱡᱷᱟᱲᱠᱷᱚᱸᱰ ᱠᱷᱚᱱ ᱜᱮᱠᱚ ᱟᱹᱜᱩᱭᱟ᱾ ᱟᱞᱮ ᱚᱱᱛᱮ ᱫᱚ ᱢᱟᱱᱮ ᱡᱚᱛᱚ ᱞᱮᱠᱟ ᱯᱨᱚᱠᱟᱨ ᱜᱮ ᱧᱟᱢᱟ᱾ ᱵᱟᱡᱟᱨ ᱨᱮᱦᱚᱸ ᱵᱚᱞᱮ ᱧᱟᱢᱚᱜ ᱜᱮᱭᱟ, ᱦᱮᱸ? ᱩᱵ ᱫᱚ ᱟᱹᱰᱤ ᱠᱟᱡᱟᱠ ᱜᱤᱧ ᱯᱟᱹᱛᱭᱟᱹᱣ ᱟᱛᱟᱭ ᱠᱟᱱᱟ, ᱯᱩᱨᱟᱹ ᱚᱠᱟᱴᱟᱜ ᱫᱚ ᱯᱷᱳᱴᱳ ᱠᱚᱨᱮ ᱵᱚᱱ ᱧᱮᱞ ᱵᱟᱲᱟᱭ, ᱪᱮᱫᱟᱜ ᱪᱚᱝ ᱟᱨᱦᱚᱸ ᱟᱜ ᱮ ᱥᱟᱵ ᱞᱮᱠᱷᱟᱡ ᱫᱚ ᱯᱩᱨᱟᱹ ᱥᱮᱫᱟᱭ ᱨᱮᱱ ᱵᱤᱨ ᱵᱟᱱᱴᱟ ᱞᱮᱠᱟ ᱜᱮ ᱧᱮᱞᱚᱜ ᱠᱟᱱᱟ᱾ ᱟᱫᱚ ᱱᱚᱰᱮ ᱧᱮᱞ ᱯᱮ, ᱯᱩᱨᱟᱹ ᱟᱹᱰᱤ ᱢᱚᱡᱽ ᱠᱚᱢᱯᱞᱮᱠᱥ ᱠᱟᱱ ᱜᱮᱭᱟ᱾ ᱯᱩᱨᱟᱹ ᱫᱚ ᱰᱟᱭᱨᱮᱠᱴᱚᱨ ᱫᱚ ᱦᱟᱱᱮ ᱦᱟᱸᱰᱮ ᱢᱮᱱᱟᱭᱟ᱾ ᱟᱫᱚ ᱱᱚᱛᱮ ᱵᱮᱱᱟᱣ ᱵᱷᱮᱫ ᱨᱮᱜᱮ ᱢᱮᱱᱟᱜ ᱠᱚᱣᱟ᱾ ᱟᱫᱚ ᱱᱚᱰᱮ ᱜᱮ ᱦᱟᱸᱜ ᱯᱞᱮ ᱫᱚ ᱦᱩᱭᱩᱜᱼᱟ᱾ ᱟᱫᱚ ᱤᱧ ᱫᱚ ᱱᱚᱣᱟ ᱯᱷᱟᱸᱥᱟ ᱨᱮᱜᱮᱧ ᱫᱩᱲᱩᱵᱼᱟ ᱱᱚᱰᱮ ᱠᱷᱚᱱ, ᱡᱟᱛᱮ ᱟᱯᱮ ᱢᱚᱡᱽ ᱛᱮᱧ ᱩᱫᱩᱜ ᱫᱟᱲᱮᱭᱟᱵᱚᱱ ᱥᱩᱨ ᱧᱚᱜ ᱠᱷᱚᱱ᱾ ᱟᱫᱚ ᱧᱮᱞᱚᱜᱼᱟ ᱥᱮ ᱵᱟᱝ ᱦᱟᱸᱜ, ᱪᱮᱫᱟᱜ ᱪᱚ ᱦᱟᱱᱛᱮ ᱫᱚ ᱯᱩᱨᱟᱹ ᱧᱩᱛ ᱧᱩᱛ ᱜᱮᱭᱟ ᱛᱷᱚᱨ᱾ ᱮᱦᱚᱵ ᱱᱟ ᱦᱟᱸᱜ, ᱛᱚᱵᱮ ᱠᱷᱟᱱ ᱚᱱᱮ ᱢᱤᱭᱩᱡᱤᱠ ᱮᱢᱚᱜ ᱠᱚ ᱞᱟᱜᱟᱣ ᱱᱟ᱾ ᱱᱚᱸᱰᱮ ᱫᱚ ᱟᱹᱰᱤ ᱠᱷᱟᱴᱚ ᱠᱷᱟᱴᱚ ᱜᱮ ᱠᱟᱴᱟᱣ ᱠᱟᱛᱮ ᱤᱧ ᱩᱫᱩᱜ ᱟᱠᱟᱫᱟ, ᱟᱨ ᱟᱹᱰᱤ ᱠᱟᱡᱟᱠ ᱤᱧ ᱯᱷᱟᱥᱴ ᱯᱷᱚᱨᱣᱟᱨᱰ ᱟᱠᱟᱫᱟ, ᱪᱮᱫᱟᱜ ᱪᱚᱝ ᱟᱨ ᱠᱷᱟᱡ ᱵᱷᱤᱰᱤᱭᱳ ᱟᱹᱰᱤ ᱜᱮ ᱡᱮᱞᱮᱧᱚᱜᱼᱟ᱾ ᱟᱨ ᱯᱷᱩᱞ ᱵᱷᱤᱰᱤᱭᱳ ᱫᱚ ᱦᱟᱸᱜ ᱮᱴᱟᱜᱟᱜ ᱢᱤᱫᱴᱮᱡ ᱵᱷᱤᱰᱤᱭᱳ ᱨᱮᱧ ᱟᱹᱜᱩᱭᱟ, ᱚᱠᱟᱴᱟᱜ ᱨᱮᱫᱚ ᱟᱹᱰᱤ ᱢᱚᱡᱽ ᱛᱮ ᱠᱟᱹᱦᱱᱤ ᱠᱚᱧ ᱞᱟᱹᱭ ᱟᱵᱚᱱᱟ ᱦᱟᱸᱜ, ᱪᱮᱫ ᱠᱚ ᱠᱟᱹᱦᱱᱤ ᱛᱟᱦᱮᱸ ᱠᱟᱱᱟ, ᱡᱟᱛᱮ ᱟᱯᱮ ᱦᱚᱸ ᱟᱹᱰᱤ ᱢᱚᱡᱽ ᱯᱮ ᱧᱮᱞ ᱫᱟᱲᱮᱭᱟᱜᱼᱟ᱾ ᱟᱨ ᱠᱷᱟᱡ ᱫᱚ ᱮᱢᱚᱱ ᱱᱚᱝᱠᱟ ᱫᱚ ᱵᱟᱝ ᱵᱩᱡᱷᱟᱹᱜᱼᱟ᱾ ᱛᱚᱵᱮ ᱚᱱᱟ ᱞᱟᱹᱜᱤᱫ ᱦᱚᱸ ᱱᱟᱥᱮ ᱛᱟᱺᱜᱤ ᱨᱮ ᱛᱟᱦᱮᱱ ᱛᱟᱵᱚᱱ ᱯᱮ ᱦᱟᱸᱜ᱾ ᱟᱨ ᱱᱚᱣᱟ ᱵᱷᱤᱰᱤᱭᱳ ᱵᱟᱲᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱯᱩᱨᱟᱹ ᱦᱚᱲ ᱠᱚ ᱟᱹᱰᱤ ᱜᱟᱱ ᱠᱚ ᱠᱩᱥᱤᱭᱟᱫᱟ, ᱚᱱᱟᱛᱮ ᱟᱹᱰᱤ ᱯᱩᱨᱟᱹ ᱡᱳᱨ ᱛᱮᱠᱚ ᱛᱷᱟᱭᱚ ᱠᱮᱫᱟ᱾ ᱟᱨ ᱛᱚᱵᱮ ᱟᱹᱰᱤ ᱢᱚᱡᱽ ᱜᱮ ᱰᱤᱨᱮᱠᱥᱚᱱ ᱠᱮᱫᱟ ᱟᱨ ᱟᱹᱰᱤ ᱢᱚᱡᱽ ᱜᱮ᱾ ᱟᱫᱚ ᱦᱮᱡ ᱮᱱᱟᱱ ᱠᱨᱩ ᱥᱟᱶ ᱤᱧ ᱧᱟᱯᱟᱢ ᱮᱱᱟ᱾ ᱦᱮᱸ᱾ ᱟᱫᱚ ᱮᱱᱟᱱ ᱡᱚᱭᱚᱱᱛᱚ ᱥᱟᱨ ᱤᱫᱤ ᱞᱤᱫᱤᱧᱟ ᱚᱸᱰᱮ᱾ ᱟᱪᱪᱷᱟ, ᱢᱟ ᱱᱟᱯᱟᱭ ᱜᱮ᱾ ᱦᱮᱸ, ᱵᱩᱡᱷᱟᱹᱣ ᱮᱱᱟ, ᱠᱟᱹᱦᱱᱤ ᱫᱚ ᱟᱹᱰᱤ ᱢᱚᱡᱽ ᱜᱮ ᱛᱟᱦᱮᱸ ᱠᱟᱱᱟ᱾ ᱟᱫᱚ ᱟᱪᱪᱷᱟ, ᱱᱚᱣᱟ ᱚᱠᱟᱴᱟᱜ ᱫᱚ ᱡᱩᱜᱤ ᱛᱤᱨᱭᱳ ᱛᱟᱦᱮᱸ ᱠᱟᱱ, ᱦᱮᱸ᱾ ᱟᱨ ᱱᱚᱣᱟ ᱫᱚ ᱮᱴᱟᱜ ᱠᱚᱨᱮ ᱦᱚᱸᱯᱮ ᱤᱭᱟᱹᱣ ᱠᱟᱫᱟ ᱱᱚᱣᱟ ᱯᱞᱮ ᱫᱚ, ᱥᱮ ᱪᱮᱫ ᱞᱮᱠᱟ? ᱱᱚᱣᱟ ᱫᱚ ᱟᱹᱰᱤ ᱡᱟᱭᱜᱟ ᱨᱮ ᱦᱩᱭ ᱟᱠᱟᱱᱟ᱾ ᱟᱨ ᱜᱟᱯᱟ ᱢᱮᱭᱟᱝ ᱦᱟᱸᱜ 21 ᱛᱟᱹᱨᱤᱠᱷ ᱢᱮᱱᱟᱜᱼᱟ ᱫᱤᱞᱞᱤ ᱨᱮ, ᱡᱟᱦᱟᱸ ᱡᱮ ᱢᱟᱱᱮ ᱮᱥᱤᱭᱟ ᱨᱮᱭᱟᱜ ᱡᱚᱛᱚ ᱠᱷᱚᱱ ᱢᱟᱨᱟᱝ ᱰᱨᱟᱢᱟ ᱯᱷᱮᱥᱴᱤᱵᱷᱟᱞ ᱦᱩᱭᱩᱜ ᱞᱟᱹᱜᱤᱫ ᱦᱟᱸᱜ᱾ ᱤᱱᱟᱹ ᱦᱤᱞᱳᱜ ᱜᱮ ᱱᱚᱣᱟ ᱰᱨᱟᱢᱟ ᱜᱮ ᱡᱩᱜᱤ ᱛᱤᱨᱭᱳ ᱜᱮ, ᱦᱮᱸ, ᱦᱮᱸ᱾ 21 ᱯᱷᱮᱵᱽᱨᱩᱣᱟᱨᱤ ᱨᱮ ᱢᱮᱱᱟᱜᱼᱟ ᱫᱤᱞᱞᱤ ᱨᱮ᱾ ᱱᱚᱸᱰᱮ ᱫᱚ ᱥᱟᱱᱛᱟᱞ ᱚᱰᱤᱭᱮᱱᱥ ᱫᱚ ᱡᱟᱹᱥᱛᱤ ᱫᱚ ᱵᱟᱠᱚ ᱛᱟᱦᱮᱸ ᱠᱟᱱᱟ᱾ ᱤᱧ ᱫᱚᱧ ᱛᱟᱦᱮᱸ ᱠᱟᱱᱟ ᱮᱠᱮᱵᱟᱨᱮ ᱯᱷᱨᱚᱱᱴ ᱨᱮ᱾ ᱪᱮᱫ ᱤᱧ ᱞᱟᱹᱭᱟ, ᱢᱮᱫ ᱫᱟᱜ ᱡᱚᱨᱚᱭᱮᱱ ᱛᱤᱧᱟᱹ᱾ ᱟᱪᱪᱷᱟ᱾ ᱦᱳᱭ, ᱱᱚᱣᱟ ᱫᱚ ᱚᱱᱠᱟᱱᱟᱜ ᱤᱭᱟᱹ ᱠᱟᱱ ᱜᱮᱭᱟ᱾ ᱟᱥᱚᱞ ᱫᱚ ᱱᱚᱣᱟ ᱠᱟᱹᱦᱱᱤ ᱜᱮ ᱚᱱᱠᱟᱱᱟᱜ ᱠᱟᱱᱟ ᱡᱮ ᱵᱟᱠᱚ ᱢᱮᱱᱟ, ᱱᱚᱣᱟ ᱫᱚ ᱵᱟᱨᱭᱟ ᱯᱮᱭᱟ ᱡᱤᱱᱤᱥ ᱦᱟᱸᱜ ᱤᱭᱟᱹ ᱟᱠᱟᱱᱟ᱾ ᱢᱟᱱᱮ ᱠᱟᱛᱷᱟ ᱫᱚ ᱱᱚᱣᱟᱴᱟᱜ ᱦᱩᱭᱩᱜ ᱠᱟᱱᱟ ᱡᱮ ᱱᱤᱛᱚᱜ ᱠᱟᱨ ᱫᱤᱱ ᱨᱮ ᱥᱮᱫᱟᱭ ᱡᱟᱦᱟᱸ ᱜᱚᱲᱚᱢ ᱦᱟᱲᱟᱢ ᱜᱚᱲᱚᱢ ᱵᱩᱲᱦᱤ ᱠᱚ ᱠᱟᱹᱦᱱᱤ ᱠᱩᱫᱩᱢ ᱠᱚ ᱞᱟᱹᱭ ᱟᱵᱚᱱ ᱛᱟᱦᱮᱸ ᱫᱚ, ᱱᱤᱛᱚᱜ ᱠᱟᱨ ᱱᱚᱜᱼᱚᱭ ᱡᱮ ᱴᱮᱠᱱᱳᱞᱚᱡᱤᱠᱟᱞ ᱡᱩᱜᱽ ᱨᱮ ᱪᱮ ᱱᱟᱦᱟᱜ ᱡᱩᱜᱽ ᱨᱮ ᱚᱱᱟ ᱥᱟᱱᱟᱢᱟᱜ ᱟᱫᱚᱜᱚᱜ ᱠᱟᱱᱟ᱾ ᱮᱱᱠᱷᱟᱱ ᱚᱱᱟ ᱠᱚ ᱚᱠᱟ ᱞᱮᱠᱟ ᱛᱮᱵᱚᱱ ᱡᱟᱴᱟᱜ ᱡᱟᱣᱨᱟ ᱠᱟᱜᱼᱟ ᱟᱨ ᱢᱟᱱᱮ ᱟᱵᱚᱨᱮᱱ ᱱᱮᱠᱥᱴ ᱯᱤᱲᱦᱤ ᱵᱚᱱ ᱩᱫᱩᱜ ᱟᱠᱚᱣᱟ, ᱚᱱᱟ ᱡᱤᱱᱤᱥ ᱦᱟᱸᱜ ᱱᱚᱣᱟ ᱰᱨᱟᱢᱟ ᱩᱫᱩᱜ ᱟᱠᱟᱱᱟ᱾ ᱥᱟᱶᱛᱮ ᱱᱤᱛᱚᱜ ᱱᱚᱣᱟ ᱥᱚᱢᱟᱡᱽ ᱨᱮ ᱟᱵᱚ ᱠᱩᱲᱤ ᱦᱚᱯᱚᱱᱟᱜ ᱛᱤᱱᱟᱹᱜ ᱢᱟᱱᱮ ᱵᱟᱨᱟᱵᱟᱨᱤ ᱵᱷᱟᱜᱽ ᱵᱚᱱ ᱮᱢᱟ ᱠᱚᱣᱟ᱾ ᱢᱮᱱ ᱢᱟᱵᱚᱱ ᱢᱮᱱᱟ ᱡᱮ ᱠᱚᱲᱟ ᱠᱩᱲᱤ ᱥᱟᱱᱛᱟᱲ ᱥᱚᱢᱟᱡᱽ ᱫᱚ ᱢᱤᱫ ᱵᱟᱨᱟᱵᱟᱨᱤ ᱜᱮᱭᱟ, ᱢᱮᱱᱠᱷᱟᱱ ᱡᱟᱦᱟᱸ ᱛᱤᱱᱟᱹᱜ ᱜᱮ, ᱪᱟᱦᱮ ᱟᱭᱳ ᱦᱩᱭᱩᱜ, ᱪᱮ ᱫᱩᱞᱟᱹᱲᱤᱭᱟᱹ ᱦᱩᱭᱩᱜ, ᱪᱮ ᱛᱮᱦᱮᱧ MLA MP ᱠᱚ ᱵᱮᱱᱟᱣ ᱟᱠᱟᱱᱟ, ᱩᱱᱠᱩᱣᱟᱜ ᱯᱟᱹᱪᱷᱞᱟᱹ ᱨᱮᱫᱚ ᱢᱟᱱᱮ ᱩᱢᱩᱞ ᱞᱮᱠᱟ ᱛᱮᱫᱚ ᱟᱠᱚᱨᱮᱱ ᱡᱟᱶᱟᱭ ᱠᱚ, ᱪᱟᱦᱮ ᱟᱠᱚᱨᱮᱱ ᱵᱟᱵᱟ ᱠᱚ ᱪᱟᱞᱟᱣᱮᱫ ᱠᱚᱣᱟ ᱠᱚ᱾ ᱢᱮᱱᱠᱷᱟᱱ ᱟᱠᱚ ᱫᱚ ᱢᱟᱱᱮ ᱯᱷᱨᱤ ᱦᱮᱱᱰ ᱫᱚ ᱵᱟᱵᱚᱱ ᱟᱲᱟᱜ ᱟᱠᱟᱫ ᱠᱚᱣᱟ᱾ ᱱᱚᱣᱟ ᱟᱹᱰᱤ ᱢᱚᱡᱽ ᱜᱮ ᱦᱩᱭᱱᱟ᱾ ᱱᱤᱛ ᱩᱛᱟᱹᱨᱤᱧ ᱵᱩᱡᱷᱟᱹᱣ ᱠᱮᱫᱟ ᱡᱮ ᱚᱱᱟ ᱡᱩᱜᱤ ᱛᱨᱤᱭᱳ ᱯᱷᱟᱥᱴ ᱨᱮᱧ ᱧᱮᱞᱮᱫ ᱠᱟᱱ ᱛᱟᱦᱮᱸ ᱤᱝᱞᱤᱥ ᱛᱮ ᱠᱷᱟᱹᱞᱤ ᱵᱟᱱᱟᱢ ᱛᱚ ᱡᱩᱜᱤ ᱛᱨᱤᱭᱳ, ᱟᱫᱚ ᱚᱱᱟ ᱢᱟ ᱪᱮᱫ ᱵᱟᱝ ᱛᱟᱦᱮᱸ ᱠᱟᱱᱟ᱾ ᱟᱫᱚ ᱟᱹᱰᱤ ᱢᱚᱡᱽ ᱜᱮ ᱛᱟᱦᱮᱸ ᱠᱟᱱᱟ᱾ ᱟᱫᱚ ᱡᱚᱛᱚ ᱢᱟᱱᱮ ᱡᱚᱛᱚ ᱠᱨᱮᱰᱤᱴ ᱱᱩᱠᱩ ᱠᱚᱴᱷᱮᱱ ᱜᱮ ᱪᱟᱞᱟᱜᱼᱟ᱾ ᱟᱫᱚ ᱤᱧ ᱢᱟ ᱪᱮᱫ ᱤᱧ ᱢᱟᱧ ᱨᱟᱜ ᱩᱛᱟᱹᱨ ᱠᱮᱫ, ᱟᱫᱚ ᱩᱱᱠᱩ ᱢᱟ ᱪᱮᱫ ᱞᱮᱠᱟ ᱠᱚ ᱟᱹᱭᱠᱟᱹᱣ ᱞᱮᱫ? ᱟᱯᱮ ᱯᱮ ᱨᱟᱜ ᱞᱮᱫᱟ ᱥᱮ ᱵᱟᱝ? ᱦᱮᱸ, ᱟᱞᱮ ᱦᱚᱸᱞᱮ ᱨᱟᱜ ᱞᱮᱫᱟ᱾ ᱟᱞᱮᱭᱟᱜ ᱥᱤᱱ ᱜᱮ ᱨᱟᱜ ᱛᱟᱦᱮᱸ ᱠᱟᱱᱟ, ᱨᱟᱜ ᱥᱤᱱ ᱜᱮ ᱨᱟᱜ, ᱛᱤᱱᱟᱹᱜ ᱥᱤᱱ ᱢᱟᱱᱮ ᱯᱩᱨᱟᱹ ᱚᱨᱤᱡᱤᱱᱟᱞ ᱨᱟᱜ, ᱤᱧ ᱦᱚᱸᱧ ᱨᱟᱜ ᱩᱛᱟᱹᱨ ᱠᱮᱫᱟ᱾ ᱟᱫᱚ ᱟᱹᱰᱤ ᱢᱚᱡᱽ ᱜᱮ ᱦᱩᱭᱱᱟ᱾ ᱚᱱᱠᱟ ᱜᱮ᱾